ᱴᱤᱮᱢᱥᱤ ᱨᱮ ᱨᱩᱣᱟᱹᱲ ᱮᱱᱟᱭ ᱯᱩᱨᱩᱫᱷᱩᱞ ᱟᱹᱜᱩᱣᱟᱹᱱ ᱢᱩᱠᱩᱞ ᱨᱚᱭ᱾ ᱠᱳᱞᱠᱟᱛᱟ ᱨᱮᱱᱟᱜ ᱛᱨᱤᱱᱚᱢᱩᱞ ᱵᱷᱚᱵᱚᱱ ᱨᱮ ᱥᱟᱹᱜᱩᱱ ᱫᱟᱨᱟᱢ ᱠᱮᱫᱮᱭᱟ ᱠᱚ᱾ ᱫᱤᱞᱞᱤ ᱦᱤᱨᱤ ᱨᱮ ᱥᱮᱱ ᱟᱠᱟᱱᱟᱭ ᱭᱳᱜᱤ ᱟᱫᱤᱛᱭᱚᱱᱟᱛᱷ᱾ ᱧᱟᱯᱟᱢ ᱮᱱᱟᱭ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨ ᱵᱤᱡᱮᱯᱤ ᱫᱤᱥᱚᱢ ᱯᱟᱨᱥᱮᱛ ᱡᱮᱯᱤ ᱱᱚᱰᱰᱟ ᱥᱟᱶ᱾ ᱵᱟᱲᱟᱭ ᱛᱩᱞᱩᱡ ᱫᱤᱞᱞᱤ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱧᱩᱛᱩᱢ ᱛᱮᱠᱚ ᱟᱯᱷᱚᱛᱮᱜᱼᱟ ᱵᱤᱡᱮᱯᱤ ᱢᱮᱱᱛᱮ ᱞᱟᱹᱭ ᱠᱟᱜᱼᱟᱭ ᱫᱤᱞᱞᱤ ᱡᱚᱜᱚ ᱥᱤᱨᱟᱹ ᱢᱚᱱᱛᱨᱤ ᱢᱚᱱᱤᱥ ᱥᱤᱥᱳᱫᱤᱭᱟ᱾ ᱜᱚᱴᱟ ᱵᱷᱟᱨᱚᱛ ᱫᱤᱥᱚᱢ ᱨᱮ ᱥᱟᱶᱛᱮ ᱠᱳᱞᱠᱟᱛᱟ ᱨᱮ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱥᱮᱨᱢᱟ ᱞᱟᱯᱷᱟᱝ ᱨᱮ ᱵᱤᱨᱳᱫᱷ ᱠᱟᱛᱮ ᱦᱩᱞᱥᱟᱹᱭ ᱩᱫᱩᱜ ᱠᱮᱜᱼᱟᱭ ᱠᱚᱝᱜᱨᱮᱥ᱾ ᱥᱟᱱᱟᱢ ᱠᱚᱜᱮ ᱥᱟᱹᱜᱩᱱ ᱫᱟᱨᱟᱢ ᱠᱷᱚᱵᱚᱨ ᱫᱤᱱ ᱵᱷᱳᱨ ᱨᱮ, ᱤᱧ ᱚᱨᱡᱩᱱ ᱦᱟᱸᱥᱫᱟ᱾ ᱛᱮᱦᱮᱧ ᱫᱤᱱ ᱵᱷᱳᱨ ᱨᱮᱱᱟᱜ ᱡᱷᱚᱛᱚ ᱠᱷᱚᱱ ᱢᱟᱨᱟᱝ ᱠᱷᱚᱵᱚᱨ ᱛᱟᱦᱮᱸᱭᱮᱱᱟ ᱨᱟᱡᱽᱟᱹᱨᱤ ᱨᱮᱱᱟᱜ ᱠᱷᱚᱵᱚᱨ᱾ ᱨᱟᱡᱽᱟᱹᱨᱤ ᱦᱚᱸ ᱵᱮᱝᱜᱚᱞ ᱯᱚᱱᱚᱛ ᱨᱮᱱᱟᱜ᱾ ᱢᱟᱲᱟᱝ ᱦᱚᱸ ᱦᱩᱭ ᱞᱮᱱ ᱛᱟᱦᱮᱸᱱ, ᱛᱤᱱ ᱡᱚᱠᱷᱚᱱ ᱵᱟᱪᱷᱱᱟᱣ ᱦᱩᱭᱩᱜ ᱠᱟᱱ ᱛᱟᱦᱮᱸᱱ, ᱵᱟᱪᱷᱱᱟᱣ ᱢᱟᱲᱟᱝ ᱠᱷᱚᱱ ᱱᱤᱛᱚᱜ ᱵᱟᱪᱷᱱᱟᱣ ᱢᱩᱪᱟᱹᱫ ᱮᱱ ᱛᱟᱭᱚᱢ ᱫᱷᱟᱹᱵᱤᱡ ᱚᱨᱡᱚ ᱦᱮᱡ ᱮᱱᱟ, ᱢᱮᱱᱠᱷᱟᱱ ᱨᱟᱡᱽᱟᱹᱨᱤ ᱨᱮ ᱫᱚᱞ ᱵᱚᱫᱚᱞ ᱠᱟᱹᱢᱤ ᱦᱚᱨᱟ ᱱᱤᱛᱚᱜ ᱫᱷᱟᱹᱵᱤᱡ ᱛᱮ ᱛᱚᱸᱜᱮ ᱢᱮᱱᱟᱜᱼᱟ᱾ ᱛᱮᱦᱮᱧ ᱢᱟᱨᱟᱝ ᱯᱩᱨᱩᱫᱷᱩᱞ ᱟᱹᱜᱩᱣᱟᱹᱱ ᱵᱤᱡᱮᱯᱤ ᱨᱮ ᱥᱮᱞᱮᱫ ᱞᱮᱱ ᱛᱟᱦᱮᱱᱮ ᱴᱤᱮᱢᱥᱤ ᱨᱤᱱᱤᱡ᱾ ᱤᱧ ᱠᱟᱛᱷᱟᱧ ᱞᱟᱹᱭᱮᱜᱼᱟ ᱢᱩᱠᱩᱞ ᱨᱚᱭᱟᱜ᱾ ᱢᱩᱠᱩᱞ ᱨᱚᱭ 2017 ᱥᱟᱹᱦᱤᱛ ᱨᱮ ᱴᱤᱮᱢᱥᱤ ᱵᱟᱹᱜᱤ ᱠᱟᱛᱮᱱ ᱥᱮᱞᱮᱫ ᱞᱮᱱ ᱛᱟᱦᱮᱱᱮ ᱵᱤᱡᱮᱯᱤ ᱨᱮ᱾ ᱵᱤᱡᱮᱯᱤ ᱨᱤᱱᱤᱡ ᱫᱤᱥᱚᱢ ᱨᱤᱱᱤᱡ ᱡᱚᱜᱚ ᱯᱟᱨᱥᱮᱛ ᱞᱮᱠᱟᱛᱮ ᱦᱚᱸᱭ ᱠᱟᱹᱢᱤ ᱨᱮ ᱵᱟᱦᱟᱞ ᱞᱮᱱ ᱛᱟᱦᱮᱱᱮ, ᱚᱱᱟ ᱦᱩᱫᱟᱹ ᱦᱚᱸᱭ ᱧᱟᱢ ᱞᱮᱫ ᱛᱟᱦᱮᱸᱫ᱾ ᱮᱱᱛᱮ ᱨᱮᱦᱚᱸ ᱱᱤᱭᱟᱹ ᱠᱤᱪᱷᱤ ᱫᱤᱱ ᱧᱮᱞ ᱟᱠᱟᱱ ᱛᱟᱦᱮᱱ ᱥᱩᱵᱷᱮᱱᱫᱩ ᱚᱫᱷᱤᱠᱟᱨᱤ ᱰᱷᱮᱨ ᱠᱷᱚᱱ ᱰᱷᱮᱨ ᱫᱟᱣ ᱦᱚᱸᱭ ᱧᱟᱢᱮᱜᱼᱟ ᱟᱨ ᱠᱟᱹᱡ ᱩᱱᱤ ᱠᱷᱚᱱ ᱰᱷᱮᱨ ᱦᱚᱸ ᱢᱟᱹᱱ ᱮ ᱧᱟᱢᱮᱜᱼᱟ᱾ ᱱᱚᱣᱟ ᱢᱤᱫᱴᱟᱝ ᱪᱤᱱᱛᱟᱹ ᱨᱮᱱᱟᱜ ᱠᱟᱛᱷᱟ ᱠᱟᱱᱟ᱾ ᱚᱱᱟ ᱠᱷᱟᱹᱛᱤᱨ ᱛᱮ ᱯᱟᱞᱮᱱ ᱚᱱᱟ ᱡᱟᱭᱜᱟ ᱨᱮ ᱱᱤᱡᱮᱨᱟᱜ ᱦᱩᱫᱟᱹ ᱡᱟᱦᱟᱸ ᱢᱮᱱᱟᱜᱼᱟ, ᱩᱱᱟᱹᱜ ᱢᱟᱨᱟᱝ ᱟᱨ ᱵᱟᱝ ᱦᱩᱫᱟᱹ ᱧᱮᱞ ᱠᱮᱜᱼᱟ, ᱮᱴᱠᱮᱴᱚᱬᱮ ᱨᱮ ᱢᱮᱱᱟᱜᱼᱟ, ᱚᱱᱟ ᱠᱷᱟᱹᱛᱤᱨ ᱛᱮ ᱟᱨ ᱢᱤᱫ ᱫᱷᱟᱣ ᱛᱮ ᱨᱩᱣᱟᱹᱲ ᱟᱠᱟᱱᱟᱭ ᱴᱤᱮᱢᱥᱤ ᱫᱚᱞ ᱛᱮ, ᱡᱟᱦᱟᱸ ᱱᱤᱡᱮᱨᱟᱜ ᱚᱲᱟᱜ ᱠᱟᱱᱟ᱾ ᱟᱨ ᱦᱮᱡ ᱥᱮᱴᱮᱨ ᱠᱟᱛᱮᱱ ᱮ ᱢᱮᱱ ᱞᱮᱫ ᱛᱟᱦᱮᱱ, ᱟᱹᱰᱤ ᱱᱟᱯᱟᱭ ᱵᱩᱡᱷᱟᱹᱣ ᱠᱮᱜᱼᱟ ᱴᱤᱮᱢᱥᱤ ᱨᱮ ᱟᱨ ᱢᱤᱫ ᱫᱷᱟᱣ ᱥᱮᱞᱮᱫ ᱠᱟᱛᱮᱱ ᱵᱩᱡᱷᱟᱹᱣ ᱠᱮᱜᱼᱟ, ᱱᱚᱝᱠᱟ ᱱᱚᱝᱠᱟᱭ ᱟᱹᱭᱠᱟᱹᱣ ᱠᱮᱜᱼᱟ᱾ ᱟᱫᱚ ᱟᱡ ᱟᱨ ᱢᱤᱫ ᱫᱷᱟᱣ ᱛᱮ ᱚᱲᱟᱜ ᱮ ᱨᱩᱣᱟᱹᱲ ᱦᱮᱡ ᱟᱠᱟᱱᱟ᱾ ᱫᱤᱱ ᱵᱷᱳᱨ ᱨᱮᱱᱟᱜ ᱱᱚᱣᱟ ᱡᱷᱚᱛᱚ ᱠᱷᱚᱱ ᱢᱟᱨᱟᱝ ᱠᱷᱚᱵᱚᱨ ᱛᱟᱦᱮᱸ ᱠᱟᱱᱟ᱾ ᱟᱨ ᱱᱚᱣᱟ ᱨᱮᱱᱟᱜ ᱠᱚᱵᱷᱟᱨᱮᱡᱽ ᱦᱚᱸ ᱫᱤᱱ ᱥᱟᱨᱟ ᱜᱮ ᱴᱨᱟᱭᱤᱵᱽ ᱴᱤᱵᱷᱤ ᱨᱮ ᱟᱯᱮ ᱠᱚ ᱥᱟᱢᱟᱝ ᱛᱮ ᱦᱤᱡᱩᱜ ᱠᱟᱱ ᱛᱟᱦᱮᱸᱱ᱾ ᱢᱮᱱᱠᱷᱟᱱ ᱛᱩᱞᱟᱹ ᱡᱚᱠᱷᱟ ᱮᱠᱟᱞ ᱜᱮ ᱞᱟᱹᱠᱛᱤ ᱠᱟᱱᱟ᱾ ᱟᱨ ᱱᱤᱛᱚᱜ ᱟᱫᱷᱟᱱ ᱵᱤᱡᱮᱯᱤ ᱟᱹᱜᱩᱣᱟᱹᱱ ᱠᱚ ᱛᱤᱱ ᱡᱚᱠᱷᱚᱱ ᱠᱚ ᱢᱮᱱᱮᱜᱼᱟ ᱫᱚ ᱵᱟᱝᱟ, ᱩᱱᱤ ᱪᱟᱞᱟᱣᱮᱱ ᱠᱷᱟᱱᱮ ᱡᱟᱦᱟᱸ ᱚᱸᱡᱽᱨᱟ ᱛᱟᱦᱮᱸ ᱠᱟᱱᱟ ᱚᱱᱟ ᱥᱟᱯᱷᱟᱭᱮᱱᱟ᱾ ᱢᱟᱲᱟᱝ ᱴᱤᱮᱢᱥᱤ ᱢᱮᱱᱮᱫ ᱛᱟᱦᱮᱱᱟ ᱡᱟᱦᱟᱸ ᱛᱤᱱᱟᱹᱜ ᱚᱸᱡᱽᱨᱟ ᱛᱟᱦᱮᱸ ᱠᱟᱱᱟ ᱠᱚ ᱩᱱᱠᱩ ᱵᱤᱡᱮᱯᱤ ᱤᱫᱤ ᱠᱮᱫ ᱠᱚᱣᱟ, ᱱᱤᱛᱚᱜ ᱵᱤᱡᱮᱯᱤ ᱢᱮᱱᱮᱫᱼᱟ ᱚᱸᱡᱽᱨᱟ ᱤᱫᱤ ᱠᱮᱫ ᱠᱚᱣᱟ, ᱢᱮᱱᱠᱷᱟᱱ ᱱᱚᱣᱟ ᱫᱚ ᱨᱟᱡᱽᱟᱹᱨᱤ ᱠᱟᱱᱟ᱾ ᱛᱚ ᱟᱯᱷᱟᱛ ᱡᱟᱦᱟᱸᱭ ᱟᱠᱚ ᱫᱚᱞ ᱨᱮ ᱵᱟᱭ ᱛᱟᱦᱮᱱᱟ ᱩᱱᱤ ᱫᱚ ᱧᱮᱞ ᱥᱟᱦᱟ ᱦᱩᱭᱩᱜ ᱜᱮᱭᱟ, ᱟᱨ ᱚᱱᱟᱜᱮ ᱦᱩᱭᱩᱜ ᱠᱟᱱᱟ᱾ ᱱᱤᱛᱚᱜ ᱵᱷᱳᱨ ᱛᱮ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱛᱟᱹᱦᱩ ᱵᱟᱹᱲᱤᱡ ᱫᱟᱲᱮᱭᱟᱜᱼᱟ ᱵᱤᱡᱮᱯᱤ ᱞᱟᱹᱜᱤᱫ, ᱳᱭᱮᱥᱴ ᱵᱮᱝᱜᱚᱞ ᱵᱤᱡᱮᱯᱤ ᱞᱟᱹᱜᱤᱫ ᱡᱟᱹᱥᱛᱤ ᱠᱟᱛᱮ᱾ ᱪᱮᱫᱟᱜ ᱥᱮ ᱟᱨᱦᱚᱸ ᱟᱹᱰᱤᱜᱟᱱ ᱟᱹᱜᱩᱣᱟᱹᱱ ᱢᱩᱠᱩᱞ ᱨᱚᱭ ᱛᱟᱭᱚᱢ ᱛᱟᱭᱚᱢ ᱛᱮ ᱟᱡᱟᱜ ᱯᱟᱸᱡᱟ ᱰᱟᱦᱟᱨ ᱛᱮᱠᱚ ᱦᱤᱡᱩᱜᱼᱟ ᱢᱮᱱᱛᱮ ᱟᱹᱭᱠᱟᱹᱣᱮᱫᱼᱟ ᱠᱚ, ᱦᱚᱲ ᱠᱚ ᱱᱤᱱᱟᱹᱜ ᱠᱚ ᱟᱭᱩᱢᱟᱹᱱ ᱫᱟᱲᱮᱭᱟᱜ ᱠᱟᱱᱟ᱾ ᱢᱟᱲᱟᱝ ᱠᱷᱚᱱ ᱜᱮ ᱱᱚᱣᱟ ᱠᱟᱛᱷᱟ ᱜᱩᱨᱞᱟᱹᱣ ᱵᱟᱲᱟᱜ ᱠᱟᱱ ᱛᱟᱦᱮᱸᱱ᱾ ᱨᱮᱱᱟᱜ ᱪᱤᱛᱟᱹᱨ ᱞᱮᱠᱟ, ᱡᱟᱦᱟᱸ ᱞᱮᱠᱟ ᱢᱮᱱ ᱠᱟᱜᱼᱟ, ᱚᱱᱟ ᱵᱷᱤᱛᱤᱨ ᱨᱮ ᱵᱤᱡᱮᱯᱤ ᱨᱮ ᱡᱟᱦᱟᱸᱭ ᱛᱟᱦᱮᱱᱟ, ᱚᱱᱟ ᱫᱚ ᱡᱚᱢᱤᱫᱟᱨ ᱠᱚᱣᱟᱜ ᱫᱚᱞ ᱠᱟᱱᱟ ᱢᱮᱱᱛᱮ ᱦᱚᱸ ᱢᱚᱢᱚᱛᱟ ᱵᱮᱱᱟᱨᱡᱤ ᱞᱟᱹᱭ ᱞᱮᱫ ᱛᱟᱦᱮᱱᱮ᱾ ᱡᱚᱛᱚ ᱠᱷᱚᱱ ᱢᱟᱨᱟᱝ ᱠᱟᱛᱷᱟ ᱱᱚᱣᱟ ᱵᱷᱤᱛᱤᱨ ᱨᱮ ᱡᱟᱦᱟᱸ ᱮᱯᱮᱨᱦᱮᱸᱰᱮ ᱠᱟᱛᱷᱟ ᱠᱚ ᱞᱟᱹᱭᱮᱫ ᱛᱟᱦᱮᱱ ᱢᱩᱠᱩᱞ ᱨᱚᱭ ᱟᱨ ᱴᱤᱮᱢᱥᱤ ᱨᱤᱱᱤᱡ ᱥᱩᱯᱨᱤᱢᱳ, ᱩᱱᱠᱤᱱ ᱵᱷᱤᱛᱤᱨ ᱨᱮ ᱮᱯᱮᱨᱦᱮᱸᱰᱮ ᱛᱟᱦᱮᱸ ᱠᱟᱱᱟ, ᱚᱱᱟ ᱫᱚ ᱮᱲᱮ ᱠᱟᱛᱷᱟ ᱠᱟᱱᱟ, ᱛᱤᱥ ᱦᱚᱸ ᱵᱟᱝ ᱛᱟᱦᱮᱸ ᱠᱟᱱᱟ᱾ ᱟᱨ ᱛᱤᱱ ᱡᱚᱠᱷᱚᱱ ᱵᱟᱪᱷᱱᱟᱣ ᱦᱩᱭᱩᱜ ᱠᱟᱱ ᱛᱟᱦᱮᱸᱫ, ᱩᱱ ᱡᱚᱠᱷᱚᱱ ᱵᱟᱝ ᱦᱩᱭ ᱞᱮᱱᱟ᱾ ᱱᱚᱣᱟ ᱠᱚ ᱵᱟᱵᱚᱫ ᱛᱮ ᱡᱟᱹᱥᱛᱤ ᱵᱚᱱ ᱵᱟᱲᱟᱭᱟ᱾ ᱟᱨ ᱱᱤᱛᱚᱜ ᱯᱷᱳᱱ ᱞᱟᱭᱤᱱ ᱨᱮ ᱡᱚᱯᱲᱟᱣ ᱠᱟᱱᱟ ᱠᱤᱱ ᱜᱮᱵᱨᱤᱭᱮᱞ ᱦᱮᱢᱵᱨᱚᱢ ᱜᱚᱢᱠᱮ, ᱮᱥᱴᱤ ᱢᱳᱨᱪᱟ ᱨᱤᱱ ᱥᱮᱠᱨᱮᱴᱟᱨᱤ ᱠᱟᱱᱟ ᱠᱤᱱ᱾ ᱜᱚᱢᱠᱮ, ᱡᱚᱦᱟᱨ ᱥᱟᱶᱛᱮ ᱥᱟᱹᱜᱩᱱ ᱫᱟᱨᱟᱢ᱾ ᱦᱮᱸ, ᱡᱚᱦᱟᱨ, ᱡᱚᱦᱟᱨ᱾ ᱛᱮᱦᱮᱧ ᱨᱟᱡᱽᱟᱹᱨᱤ ᱨᱮᱱᱟᱜ ᱱᱩᱱᱟᱹᱜ ᱦᱚᱞᱪᱚᱞ ᱧᱮᱞ ᱟᱠᱟᱱᱟ, ᱟᱨ ᱜᱚᱴᱟ ᱜᱮ ᱦᱚᱲ ᱠᱚ ᱩᱭᱦᱟᱹᱨᱮᱜᱼᱟ ᱠᱚᱫᱚ ᱵᱟᱝ, ᱱᱚᱣᱟ ᱪᱮᱫ ᱦᱩᱭᱱᱟ? ᱵᱤᱡᱮᱯᱤ ᱞᱟᱹᱜᱤᱫ ᱛᱤᱱ ᱢᱟᱨᱟᱝ ᱦᱟᱹᱱ ᱦᱩᱭ ᱠᱟᱱᱟ, ᱢᱩᱠᱩᱞ ᱨᱚᱭ ᱟᱨ ᱢᱤᱫ ᱫᱷᱟᱣ ᱛᱮ ᱴᱤᱮᱢᱥᱤ ᱨᱮ ᱨᱩᱣᱟᱹᱲ ᱟᱠᱟᱱᱟᱭ᱾ ᱟᱪᱪᱷᱟ, ᱟᱪᱪᱷᱟ᱾ ᱦᱮᱸ, ᱢᱩᱠᱩᱞ ᱨᱟᱭ ᱠᱷᱚᱵᱚᱨ ᱛᱮ ᱵᱟᱰᱟᱭ ᱠᱟᱱ ᱞᱮᱠᱟ ᱵᱟᱰᱟᱭᱮᱱᱟ, ᱢᱩᱠᱩᱞ ᱨᱟᱭ ᱢᱚᱛᱚ ᱫᱚ ᱵᱟᱝ, ᱟᱡ ᱨᱮᱱ ᱦᱚᱯᱚᱱ ᱛᱮᱫ ᱦᱚᱸ ᱥᱩᱵᱷᱨᱟᱝᱥᱩ ᱨᱟᱭ, ᱵᱟᱱᱟᱨ ᱟᱯᱟᱦᱟᱱ ᱜᱮ ᱛᱮᱦᱮᱧ ᱴᱤᱮᱢᱥᱤ ᱨᱮᱠᱤᱱ ᱡᱳᱜᱽᱫᱟᱱ ᱠᱮᱫᱟ ᱠᱳᱞᱠᱟᱛᱟ ᱨᱮ᱾ ᱟᱫᱚ ᱱᱚᱣᱟ ᱫᱚ ᱵᱤᱡᱮᱯᱤᱭᱟᱜ ᱫᱚ ᱵᱟᱝ ᱦᱩᱭᱩᱜᱼᱟ ᱪᱮᱫ ᱠᱷᱚᱛᱤ ᱦᱚᱸ, ᱠᱷᱚᱛᱤ ᱫᱚ ᱦᱩᱭᱩᱜᱼᱟ ᱟᱭᱟᱜ ᱜᱮ, ᱟᱭᱟᱜ ᱵᱮᱠᱛᱤᱜᱚᱛᱚ ᱡᱤᱵᱚᱱ ᱨᱮᱱᱟᱜ ᱟᱹᱠᱤᱱᱟᱜ ᱟᱯᱟᱦᱚᱱᱟᱜ ᱜᱮ ᱠᱷᱚᱛᱤ ᱫᱚ ᱦᱩᱭᱩᱜᱼᱟ᱾ ᱪᱮᱫᱟᱜ ᱡᱮ ᱢᱟᱱᱮ ᱟᱵᱚᱨᱮᱱ ᱦᱚᱲ ᱚᱠᱚᱭ ᱠᱚᱠᱚ ᱧᱮᱧᱮᱞ ᱠᱟᱱ, ᱡᱚᱛᱚ ᱜᱮᱠᱚ ᱪᱷᱤ ᱵᱟᱝᱟᱜ ᱠᱟᱱᱟ ᱱᱚᱣᱟ ᱫᱚ᱾ ᱢᱤᱫ ᱫᱚᱢ ᱱᱚᱣᱟ ᱨᱮ, ᱢᱤᱫ ᱫᱚᱢ ᱦᱟᱱᱟ ᱨᱮ, ᱢᱤᱫ ᱫᱚᱢ ᱱᱚᱣᱟ ᱨᱮ, ᱟᱨᱦᱚᱸ ᱢᱤᱫ ᱫᱚᱢ ᱦᱟᱱᱟ ᱨᱮ᱾ ᱱᱚᱣᱟ ᱫᱚᱱ ᱠᱩᱪᱩᱲ ᱨᱟᱡᱽᱱᱤᱛᱤ ᱠᱟᱱᱟ᱾ ᱟᱨ ᱪᱮᱫ ᱦᱚᱸ ᱵᱟᱝ ᱠᱟᱱ ᱛᱟᱭᱟ, ᱫᱚᱱ ᱠᱩᱪᱩᱲ ᱮᱫᱟᱭ᱾ ᱛᱟᱨ ᱢᱟᱱᱮ ᱦᱚᱲ ᱦᱚᱸᱠᱚ ᱢᱩᱞᱞᱟᱭᱚᱱᱟ ᱟᱨ ᱠᱚ ᱵᱩᱡᱷᱟᱹᱣᱟ ᱡᱮ ᱱᱩᱭ ᱦᱚᱲ ᱫᱚᱭ ᱞᱳᱵᱷᱤ ᱦᱚᱲ ᱠᱟᱱᱟ᱾ ᱟᱫᱚ ᱟᱭᱟᱜ ᱚᱥᱛᱤᱛᱛᱚ ᱜᱮᱭ ᱵᱟᱹᱲᱤᱡ ᱠᱮᱫᱟ ᱱᱩᱭ ᱫᱚ᱾ ᱟᱨ ᱪᱮᱫ ᱦᱚᱸ ᱵᱟᱝ ᱦᱩᱭᱩᱜᱼᱟ᱾ ᱵᱤᱡᱮᱯᱤᱭᱟᱜ ᱫᱚ ᱡᱟᱦᱟᱱ ᱠᱷᱚᱛᱤ ᱵᱟᱝ ᱦᱩᱭᱩᱜᱼᱟ᱾ ᱢᱟᱱᱮ ᱜᱟᱝᱜᱟ ᱠᱷᱚᱱᱟᱜ ᱢᱤᱫ ᱵᱟᱹᱴᱤ ᱫᱟᱜ ᱫᱩᱞ ᱜᱤᱰᱤ ᱠᱟᱜ ᱫᱚ ᱫᱟᱜ ᱫᱚ ᱵᱟᱝ ᱟᱸᱡᱮᱫᱚᱜᱼᱟ᱾ ᱱᱚᱣᱟ ᱯᱚᱧᱪᱷᱟ ᱯᱟᱲᱟᱣ᱾ ᱮᱠᱟᱞ ᱜᱮ ᱜᱚᱢᱠᱮ, ᱢᱮᱱᱠᱷᱟᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱢᱮᱱᱮᱫᱼᱟᱭ ᱫᱚ ᱱᱤᱛᱚᱜ ᱵᱤᱡᱮᱯᱤ ᱚᱱᱟ ᱛᱟᱥ ᱨᱮᱱᱟᱜ ᱚᱲᱟᱜ ᱞᱮᱠᱟ ᱫᱷᱟᱹᱥᱩᱲᱚᱜᱼᱟ᱾ ᱦᱮᱸ, ᱚᱵᱚᱥᱥᱳᱭ᱾ ᱟᱠᱚᱨᱮᱱ ᱱᱤᱡᱮᱨᱮᱱ ᱦᱚᱲ ᱦᱚᱸ, ᱟᱠᱚᱨᱮᱱ ᱱᱤᱡᱮᱨᱮᱱ ᱯᱟᱨᱴᱤ ᱨᱮᱱ ᱦᱚᱲ ᱦᱚᱸ ᱚᱱᱮᱠ ᱜᱮ ᱵᱟᱠᱚ ᱠᱩᱥᱤᱭᱟᱜ ᱠᱟᱱᱟ ᱱᱚᱣᱟ ᱠᱟᱨᱵᱟᱨ ᱫᱚ᱾ ᱟᱨ ᱱᱚᱣᱟ ᱞᱮᱠᱟᱛᱮ ᱢᱤᱫᱴᱮᱡ ᱵᱩᱡᱷᱟᱹᱜ ᱠᱟᱱᱟ ᱡᱮ ᱱᱩᱭ ᱫᱚ ᱪᱮᱫ ᱮ ᱪᱤᱠᱟ ᱠᱮᱫᱟ᱾ ᱦᱚᱭᱛᱳ ᱢᱚᱢᱚᱛᱟ ᱥᱚᱸᱜᱮ ᱱᱩᱭᱟᱜ ᱢᱤᱫᱴᱮᱡ ᱥᱮᱴᱟᱯ ᱛᱟᱦᱮᱸ ᱠᱟᱱ ᱛᱟᱭᱟ ᱞᱟᱦᱟᱛᱮ, ᱡᱮ ᱫᱩ ᱟᱢ ᱫᱚ ᱪᱟᱞᱟᱜ ᱢᱮ ᱦᱟᱸᱰᱮ, ᱱᱟᱨᱚᱫᱟ ᱠᱟᱱᱰᱚ ᱨᱮᱱᱟᱜ ᱟᱢᱮᱢ ᱪᱟᱞᱟᱣ ᱞᱮᱱᱠᱷᱟᱱ ᱚᱸᱰᱮ ᱛᱟᱦᱚᱞᱮ ᱱᱚᱣᱟ ᱠᱚᱢᱚᱜᱼᱟ, ᱱᱚᱣᱟ ᱠᱚ ᱠᱚᱢ ᱵᱟᱲᱟ ᱞᱮᱱᱠᱷᱟᱱ ᱜᱮ ᱤᱱᱟᱹ ᱛᱮᱜᱮ 2-3 ᱵᱚᱪᱷᱚᱨ ᱛᱟᱭᱚᱢ ᱟᱨᱦᱚᱸ ᱟᱢ ᱫᱚ ᱨᱩᱣᱟᱹᱲ ᱦᱤᱡᱩᱜ ᱢᱮ᱾ ᱱᱚᱝᱠᱟ ᱥᱮᱴᱟᱯ ᱦᱚᱸ ᱦᱚᱭᱛᱳ ᱛᱟᱦᱮᱸ ᱫᱟᱲᱮᱭᱟᱜᱼᱟ ᱱᱩᱠᱤᱱ ᱵᱷᱤᱛᱨᱤ ᱨᱮ᱾ ᱡᱮᱦᱮᱛᱩ ᱱᱩᱭ ᱱᱤᱛᱚᱜ ᱚᱸᱰᱮᱭ ᱪᱟᱞᱟᱣ ᱮᱱᱟ, ᱪᱟᱞᱟᱣ ᱮᱱᱛᱮ ᱵᱩᱡᱷᱟᱹᱜ ᱠᱟᱱᱟ ᱡᱮ ᱡᱟᱦᱟᱱ ᱢᱟᱱᱮ ᱵᱤᱡᱮᱯᱤ ᱠᱷᱚᱱᱟᱜ ᱡᱟᱦᱟᱱ ᱯᱨᱮᱥᱟᱨ ᱢᱟ ᱵᱟᱭ ᱧᱟᱢ ᱞᱮᱫ, ᱟᱵᱮᱜᱚᱨ ᱯᱨᱮᱥᱟᱨ ᱛᱮ ᱥᱚᱤᱪᱪᱷᱟ ᱩᱱᱤ ᱫᱚ ᱟᱯᱟᱦᱟᱱ ᱠᱤᱱ ᱪᱟᱞᱟᱣ ᱮᱱᱟ᱾ ᱪᱮᱫ ᱚᱥᱩᱵᱤᱫᱷᱟ ᱵᱟᱝ ᱛᱟᱦᱮᱸ ᱠᱟᱱᱟ᱾ ᱢᱤᱫᱴᱮᱱ ᱩᱱᱟᱹᱜ ᱞᱟᱹᱴᱩ ᱫᱟᱭᱤᱛᱛᱚ ᱛᱟᱦᱮᱸ ᱠᱟᱱᱟ, ᱥᱚᱦᱚ ᱥᱚᱵᱷᱟᱯᱚᱛᱤ ᱛᱟᱦᱮᱸ ᱠᱟᱱᱟ, ᱨᱟᱥᱴᱨᱤᱭᱚ ᱥᱚᱦᱚ ᱥᱚᱵᱷᱟᱯᱚᱛᱤ ᱵᱤᱡᱮᱯᱤ ᱨᱮᱱ᱾ ᱚᱸᱰᱮ ᱦᱚᱸᱠᱚ ᱮᱢᱟᱣᱟᱫᱮ ᱛᱟᱦᱮᱸᱜᱼᱟ, ᱫᱟᱭᱤᱛᱛᱚ ᱦᱚᱸᱠᱚ ᱮᱢᱟᱣᱟᱫᱮ ᱛᱟᱦᱮᱸᱜᱼᱟ, ᱴᱤᱠᱤᱴ ᱵᱚᱱᱴᱚᱱ ᱨᱮᱦᱚᱸ ᱱᱩᱭᱟᱜ ᱦᱟᱛ ᱛᱟᱦᱮᱸ ᱠᱟᱱᱟ᱾ ᱟᱨ ᱱᱩᱭ ᱚᱠᱚᱭᱮ ᱮᱢᱟᱣ ᱠᱚᱣᱟ, ᱚᱱᱟ ᱜᱮ ᱦᱩᱭᱩᱜᱼᱟ᱾ ᱟᱨ ᱵᱤᱡᱮᱯᱤ ᱠᱷᱚᱱᱟᱜ ᱟᱡ ᱦᱚᱸ ᱴᱤᱠᱤᱴ ᱮ ᱧᱟᱢ ᱠᱮᱫᱟ, ᱛᱤᱸᱜᱩᱭᱮᱱᱟᱭ ᱵᱤᱡᱮᱯᱤ ᱠᱷᱚᱱᱟᱜ ᱟᱨᱮ ᱡᱤᱛᱟᱹᱣ ᱦᱮᱡ ᱮᱱᱟ᱾ ᱢᱟᱱᱮ 77 ᱠᱷᱚᱱᱟᱜ ᱱᱤᱛᱚᱜ ᱫᱚ 76 ᱨᱮ ᱞᱮᱠᱷᱟᱜ ᱠᱟᱱᱟ᱾ ᱛᱚ ᱚᱱᱟ ᱞᱮᱠᱟ ᱛᱮᱫᱚ ᱡᱟᱹᱨᱩᱲ ᱠᱟᱱᱟ ᱚᱸᱰᱮ ᱦᱚᱸ ᱱᱤᱛᱚᱜ ᱫᱚ ᱢᱟᱱᱮ ᱛᱟᱦᱞᱮ ᱨᱤ ᱤᱞᱮᱠᱥᱚᱱ ᱦᱩᱭᱩᱜ ᱢᱟ, ᱢᱤᱰ ᱴᱟᱨᱢ ᱤᱞᱮᱠᱥᱚᱱ ᱦᱩᱭᱩᱜ ᱢᱟ᱾ ᱮᱱᱛᱮ ᱚᱠᱚᱭ ᱵᱤᱡᱮᱯᱤ ᱛᱟᱦᱮᱸ ᱠᱟᱱ ᱩᱱᱤ ᱢᱟᱭ ᱜᱚᱡ ᱮᱱ᱾ ᱛᱚ ᱛᱟᱦᱞᱮ ᱫᱚ, ᱛᱟᱦᱞᱮ ᱵᱤᱡᱮᱯᱤ ᱜᱚᱡ ᱮᱱ ᱠᱷᱟᱱ ᱚᱱᱟ ᱫᱚ ᱥᱤᱴ ᱠᱷᱟᱹᱞᱤ ᱡᱟᱹᱨᱩᱲ ᱠᱟᱱᱟ᱾ ᱮᱱᱛᱮ ᱵᱤᱡᱮᱯᱤ ᱧᱩᱛᱩᱢ ᱛᱮᱜᱮ ᱚᱱᱟ ᱥᱤᱴ ᱫᱚ ᱱᱩᱠᱩ ᱫᱚ, ᱢᱟᱱᱮ, ᱡᱚᱱᱚᱜᱚᱱ ᱫᱚ ᱵᱷᱳᱴ ᱠᱚ ᱮᱢᱟᱣᱟᱫᱮ ᱛᱟᱦᱮᱸᱫ, ᱛᱨᱤᱱᱢᱩᱞ ᱧᱩᱛᱩᱢ ᱛᱮᱫᱚ ᱵᱟᱠᱚ ᱮᱢ ᱟᱠᱟᱫᱮᱭᱟ᱾ ᱱᱤᱛᱚᱜ ᱫᱚ ᱛᱨᱤᱱᱢᱩᱞ ᱨᱮᱱ ᱵᱤᱫᱷᱟᱭᱚᱠ ᱮ ᱵᱮᱱᱟᱣ᱾ ᱚᱱᱟ ᱦᱤᱥᱟᱹᱵ ᱛᱮᱫᱚ ᱵᱩᱡᱷᱟᱹᱜ ᱠᱟᱱᱟ ᱚᱸᱰᱮ ᱨᱤ-ᱤᱞᱮᱠᱥᱚᱱ ᱦᱩᱭᱩᱜ ᱡᱟᱹᱨᱩᱲ ᱠᱟᱱᱟ᱾ ᱟᱨ ᱢᱤᱫ ᱫᱷᱟᱣ ᱛᱤᱸᱜᱩ ᱨᱮᱱᱟᱜ ᱦᱚᱸ ᱧᱮᱞᱚᱜ ᱠᱟᱱ ᱜᱮᱭᱟ, ᱟᱨ ᱢᱤᱫ ᱫᱷᱟᱣ ᱛᱤᱧ ᱡᱚᱠᱷᱚᱱ ᱵᱟᱭ ᱤᱞᱮᱠᱥᱚᱱ ᱦᱩᱭᱩᱜᱼᱟ ᱩᱱ ᱡᱚᱠᱷᱚᱱ ᱥᱮ ᱱᱚᱝᱠᱟ ᱦᱚᱸ ᱵᱩᱡᱷᱟᱹᱜ ᱠᱟᱱᱟ ᱥᱩᱵᱷᱮᱱᱫᱩ ᱚᱫᱷᱤᱠᱟᱨᱤ ᱦᱟᱜ ᱱᱤᱛᱚᱜ ᱡᱟᱹᱥᱛᱤ ᱫᱟᱭᱵᱷᱟᱨ ᱠᱚ ᱮᱢᱟ ᱟᱠᱟᱫᱮᱭᱟ, ᱚᱱᱟ ᱥᱟᱶᱛᱮ ᱡᱟᱹᱥᱛᱤ ᱠᱚ ᱠᱷᱟᱹᱛᱤᱨᱟᱭ ᱠᱟᱱᱟ ᱵᱤᱡᱮᱯᱤ ᱫᱚᱞ ᱨᱮ᱾ ᱚᱱᱟ ᱠᱷᱟᱹᱛᱤᱨ ᱛᱮ ᱱᱤᱛᱚᱜ ᱱᱚᱝᱠᱟ ᱦᱟᱠᱟᱱᱟ ᱫᱚ ᱵᱟᱝᱟ, ᱴᱷᱤᱠᱟᱹ ᱠᱮᱜᱼᱟ ᱫᱚ ᱵᱟᱝᱟ, ᱤᱧ ᱞᱮᱸᱜᱟ ᱫᱷᱟᱨᱮ ᱤᱧ ᱠᱟᱱᱟ ᱠᱚ, ᱚᱱᱟ ᱠᱷᱟᱹᱛᱤᱨ ᱛᱮ ᱵᱤᱡᱮᱯᱤ ᱠᱷᱚᱱ ᱥᱟᱦᱟ ᱠᱟᱛᱮ ᱟᱨ ᱢᱤᱫ ᱫᱷᱟᱣ ᱴᱤᱮᱢᱥᱤ ᱨᱩᱣᱟᱹᱲ ᱟᱠᱟᱱᱟᱭ᱾ ᱦᱩᱭ ᱫᱟᱲᱮᱭᱟᱜᱼᱟ ᱱᱚᱣᱟ ᱦᱚᱸ, ᱦᱳᱭᱛᱳ ᱢᱤᱫᱴᱮᱡ ᱤᱭᱟᱹ ᱵᱟᱝ ᱛᱟᱦᱮᱱ, ᱮᱯᱮᱨᱦᱮᱸᱰᱮᱡ ᱵᱟᱝ ᱛᱟᱦᱮᱱ ᱠᱟᱱᱟ ᱡᱮ, ᱦᱮᱸ, ᱤᱧ ᱞᱟᱦᱟᱧ ᱦᱮᱡ ᱠᱟᱱᱟ, ᱤᱧ ᱫᱚ ᱩᱱᱟᱹᱜ ᱜᱟᱱ ᱢᱤᱞᱮᱢᱤᱥᱮ ᱵᱟᱹᱧ ᱛᱟᱦᱮᱸ ᱫᱟᱲᱮᱭᱟᱜ ᱠᱟᱱᱟ, ᱱᱩᱭ ᱫᱚ ᱛᱩᱨᱟᱹᱛ ᱮ ᱦᱮᱡ ᱮᱱᱟ, ᱛᱩᱨᱟᱹᱛ ᱱᱮᱸᱰᱮ ᱦᱟᱸᱰᱮ ᱫᱟᱬᱟᱱ ᱠᱟᱱᱟ, ᱱᱩᱭ ᱦᱟᱹᱱᱤ ᱥᱚᱸᱜᱮ ᱢᱤᱱᱤᱥᱴᱟᱨ ᱠᱚ ᱥᱚᱸᱜᱮ ᱜᱚᱞᱯᱚᱭᱮᱫᱟ᱾ ᱚᱛᱷᱚᱪᱚ ᱱᱚᱸᱰᱮ ᱫᱚ ᱩᱱᱤᱭᱟᱜ ᱜᱟᱹᱞᱛᱤ ᱫᱚ ᱵᱟᱝ ᱠᱟᱱᱟ, ᱩᱱᱤᱭᱟᱜ ᱫᱟᱭᱤᱛᱛᱚ ᱦᱚᱸ ᱵᱟᱝ ᱠᱟᱱᱟ᱾ ᱚᱸᱰᱮ ᱫᱚ ᱢᱤᱱᱤᱥᱴᱟᱨ ᱢᱚᱦᱚᱞ ᱨᱮ ᱪᱟᱞᱟᱜ ᱨᱮᱱᱟᱜ ᱫᱚ ᱩᱱᱤᱭᱟᱜ ᱫᱚ ᱠᱚᱞ ᱠᱟᱱᱟ ᱢᱤᱱᱤᱥᱴᱟᱨ ᱠᱷᱚᱱᱟᱜ᱾ ᱛᱚ ᱢᱤᱱᱤᱥᱴᱟᱨ ᱴᱷᱮᱱ ᱩᱱᱤ ᱪᱟᱞᱟᱣ ᱫᱟᱲᱮᱭᱟᱜᱼᱟ᱾ ᱮᱠᱟᱞ ᱜᱮ᱾ ᱟᱨ ᱜᱚᱝᱠᱮ, ᱠᱟᱹᱡ ᱛᱟᱞᱟᱝ ᱠᱷᱟᱹᱞᱤ ᱱᱤᱛᱚᱜ ᱚᱨᱡᱩᱱ ᱥᱤᱝ ᱪᱮᱫ ᱮ ᱞᱟᱹᱭ ᱠᱟᱜᱼᱟ, ᱟᱸᱡᱚᱢ ᱵᱤᱱ ᱟᱹᱵᱤᱱ ᱦᱚᱸ, ᱤᱧ ᱦᱚᱧ ᱟᱸᱡᱚᱢᱮᱜᱼᱟ᱾ ᱟᱨ ᱤᱱᱟᱹ ᱛᱟᱭᱚᱢ ᱱᱚᱣᱟ ᱜᱟᱯᱟᱞᱢᱟᱨᱟᱣ ᱟᱹᱵᱤᱱ ᱥᱟᱞᱟᱜ ᱛᱚᱸᱜᱮ ᱛᱟᱦᱮᱱᱟ᱾ ᱢᱤᱫ ᱜᱷᱟᱹᱲᱤᱡ ᱠᱷᱟᱹᱞᱤ ᱡᱚᱛᱚ ᱠᱷᱚᱱ ᱯᱩᱭᱞᱩ ᱨᱮ ᱟᱸᱡᱚᱢ ᱦᱩᱭᱩᱜᱼᱟ ᱚᱨᱡᱩᱱ ᱥᱤᱝ ᱪᱮᱫ ᱮ ᱢᱮᱱ ᱟᱠᱟᱜᱼᱟ᱾ ᱟᱪᱪᱷᱟ, ᱟᱪᱪᱷᱟ᱾ सुविधावादी व्यक्ति राजनीति में जो होते हैं, वो इसी तरह का काम करते हैं। जब अभिषेक बनर्जी का तृणमूल में उदय हुआ, तो अभिषेक बनर्जी, इनके बीच बड़ी अनबन थी और अभिषेक बनर्जी ने इनको धक्का देके घर से बाहर निकाला था। तो ये तृणमूल बीजेपी में आ गए। बीजेपी में फिर आने के बाद ये एक बार चाउमीन खाने के लिए चले गए, चाउमीन खा के फिर तृणमूल में चले गए, फिर वो बीजेपी में आ गए। तो इनका आया राम गया राम वाला कहानी है, आते रहेंगे, जाते रहेंगे, इनको सुविधा जहां मिलेगी वहीं रहेंगे। और उन्होंने पहली बार ये चुनाव जीता है, चुनावी राजनीति में पहली बार वो चुनाव जीते हैं, और वो भी बीजेपी के सिंबल पर। ᱱᱤᱛᱚᱜ ᱟᱨ ᱢᱤᱫ ᱫᱷᱟᱣ ᱫᱚ ᱜᱮᱵᱨᱤᱭᱮᱞ ᱜᱚᱢᱠᱮ, ᱦᱮᱸ᱾ ᱱᱚᱣᱟ ᱠᱟᱛᱷᱟ ᱞᱟᱹᱭᱟ ᱫᱚ ᱵᱟᱝᱟ, ᱱᱚᱰᱮ ᱪᱟᱣᱢᱤᱱ ᱡᱚᱢᱮ ᱪᱟᱞᱟᱣ ᱮᱱᱟ, ᱠᱟᱹᱡ ᱛᱟᱞᱟᱝ ᱚᱸᱰᱮ ᱪᱟᱠᱷᱟ ᱵᱟᱲᱟ ᱠᱮᱫ ᱟᱨ ᱢᱤᱫ ᱫᱷᱟᱣ ᱨᱩᱣᱟᱹᱲ ᱦᱮᱡ ᱮᱱᱟ᱾ ᱮᱱᱛᱮ ᱨᱮᱦᱚᱸ ᱮᱱᱛᱮ ᱨᱮᱦᱚᱸ ᱢᱤᱫᱴᱟᱝ ᱠᱟᱛᱷᱟ ᱦᱩᱭᱩᱜ ᱠᱟᱱᱟ ᱫᱚ ᱵᱟᱝᱟ, ᱪᱮᱫ ᱞᱮᱠᱟᱱ ᱫᱟᱭᱵᱷᱟᱨ ᱱᱤᱛᱚᱜ ᱮ ᱧᱟᱢᱟ? ᱴᱤᱮᱢᱥᱤ ᱛᱤᱱ ᱡᱚᱠᱷᱚᱱᱮ ᱩᱭᱦᱟᱹᱨᱮᱜᱼᱟ ᱫᱚ ᱵᱟᱝᱟ, ᱟᱡᱟᱜ ᱡᱟᱸᱜᱟ ᱢᱮᱱᱟᱜᱼᱟ, ᱚᱱᱟ ᱫᱚ ᱠᱟᱹᱡ ᱛᱟᱞᱟᱝ ᱯᱷᱟᱸᱫᱲᱟ ᱠᱟᱛᱮᱱ ᱫᱤᱞᱞᱤ ᱥᱮᱴᱮᱨᱟᱭ ᱢᱮᱱᱛᱮ᱾ ᱱᱚᱣᱟ ᱰᱟᱦᱟᱨ ᱨᱮ ᱢᱟᱨᱟᱝ ᱫᱟᱭᱵᱷᱟᱨ ᱠᱚ ᱮᱢ ᱫᱟᱲᱮᱭᱟᱭᱟ, ᱚᱱᱠᱟ ᱟᱹᱭᱠᱟᱹᱜ ᱠᱟᱱᱟ? ᱦᱮᱸ, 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 ᱦᱮᱸ᱾ ᱱᱤᱛᱚᱜ ᱫᱚ ᱚᱱᱠᱟ ᱜᱮ ᱵᱩᱡᱷᱟᱹᱜ ᱠᱟᱱᱟ ᱡᱮ, ᱡᱮᱦᱮᱛᱩ ᱱᱩᱭᱮ ᱪᱟᱞᱟᱣ ᱮᱱᱟ, ᱢᱟᱱᱮ ᱪᱟᱣᱢᱤᱱ ᱡᱚᱢ ᱜᱮᱭ ᱦᱮᱡ ᱞᱮᱱᱟ, ᱪᱟᱣᱢᱤᱱ ᱡᱚᱢ ᱫᱚ ᱵᱟᱭ ᱦᱮᱡ ᱞᱮᱱᱟ, ᱱᱩᱭ ᱫᱚ ᱫᱷᱳᱠᱟ ᱮᱢᱚᱜ ᱮ ᱦᱮᱡ ᱞᱮᱱᱟ᱾ ᱢᱟᱱᱮ ᱱᱮ ᱦᱚᱲᱟᱜ, ᱟᱵᱚ ᱠᱚᱣᱟᱜ ᱡᱚᱱᱚᱜᱚᱱᱟᱜ ᱢᱟᱛᱷᱟ ᱡᱚᱡᱚᱢᱮ ᱦᱮᱡ ᱞᱮᱱᱟ, ᱪᱟᱣᱢᱤᱱ ᱡᱚᱢ ᱫᱚ ᱵᱟᱭ ᱦᱮᱡ ᱞᱮᱱᱟ᱾ ᱢᱟᱛᱷᱟᱭ ᱡᱚᱢ ᱪᱟᱵᱟ ᱠᱮᱫᱟ ᱟᱨᱮ ᱨᱩᱣᱟᱹᱲ ᱪᱟᱞᱟᱣ ᱮᱱᱟ, ᱡᱟᱦᱟᱸ ᱠᱟᱢᱟᱞ ᱛᱟᱦᱟᱸᱭ ᱨᱩᱣᱟᱹᱲ ᱮᱱᱟ᱾ ᱟᱫᱚ ᱱᱚᱣᱟ ᱫᱚ ᱵᱟᱝ ᱴᱷᱤᱠ ᱠᱟᱱᱟ, ᱱᱚᱣᱟ ᱫᱚ ᱩᱱᱤᱭᱟᱜ ᱩᱪᱤᱛ ᱵᱟᱝ ᱦᱩᱭ ᱞᱮᱱᱟ᱾ ᱟᱨ ᱱᱚᱝᱠᱟ ᱡᱟᱛᱮ ᱮᱴᱟᱜ ᱢᱤᱱᱤᱥᱴᱟᱨ ᱠᱚ ᱥᱮ ᱮᱴᱟᱜ ᱱᱮᱛᱟ ᱠᱚᱦᱚᱸ ᱟᱞᱚ ᱠᱚ ᱠᱟᱹᱢᱤ ᱢᱟ᱾ ᱡᱩᱫᱤ ᱚᱸᱰᱮ ᱜᱮ ᱛᱟᱦᱮᱱ ᱥᱟᱱᱟᱭᱮᱫ ᱢᱮᱠᱷᱟᱱ ᱚᱸᱰᱮ ᱜᱮ ᱛᱟᱦᱮᱱ ᱢᱮ᱾ ᱛᱤᱱ ᱦᱤᱞᱳᱜ ᱦᱚᱸ ᱢᱤᱴᱤᱝ ᱨᱮᱠᱚ ᱦᱚᱦᱚ ᱟᱫᱮᱭᱟ ᱟᱨ ᱩᱱᱤ ᱫᱚ ᱢᱤᱴᱤᱝ ᱜᱮ ᱵᱟᱭ ᱵᱟᱰᱟᱭᱟ, ᱡᱮ ᱟᱢᱤ ᱡᱟᱱᱤ ᱱᱟ᱾ ᱟᱨ ᱢᱤᱴᱤᱝ ᱨᱮᱦᱚᱸ ᱵᱟᱭ ᱥᱮᱴᱮᱨ ᱞᱮᱱᱟ᱾ ᱛᱟᱨ ᱢᱟᱱᱮ ᱤᱱ ᱦᱤᱞᱳᱜ ᱠᱷᱚᱱᱟᱜ ᱜᱮ ᱱᱩᱭ ᱫᱚ ᱠᱟᱱᱟ ᱜᱷᱚᱥᱟ ᱪᱟᱞᱟᱜ ᱠᱟᱱ ᱛᱟᱦᱮᱸᱫ ᱢᱚᱢᱚᱛᱟ ᱵᱮᱱᱟᱨᱡᱤ ᱥᱟᱶᱛᱮ᱾ ᱠᱟᱱᱟ ᱜᱷᱚᱥᱟ ᱠᱟᱛᱮ ᱩᱱᱤ ᱫᱚ ᱛᱚᱞᱮ ᱛᱚᱞᱮ ᱚᱱᱛᱮ ᱥᱮᱴᱟᱯ ᱮᱫ ᱛᱟᱦᱮᱸᱫ ᱡᱮ ᱤᱧ ᱨᱩᱣᱟᱹᱲᱚᱜ ᱠᱟᱱᱟ, ᱢᱟ ᱮᱨᱮᱧᱡᱽ ᱯᱮ ᱤᱧᱟᱹᱜ ᱮᱭ ᱥᱟᱜᱚᱛᱚᱢ ᱞᱟᱹᱜᱤᱫ ᱛᱮ, ᱫᱟᱨᱟᱢᱤᱧ ᱞᱟᱹᱜᱤᱫ ᱛᱮ᱾ ᱱᱚᱝᱠᱟ ᱦᱚᱸ ᱦᱩᱭᱩᱜ ᱠᱟᱱᱟ᱾ ᱮᱱᱠᱷᱟᱱ ᱫᱚ ᱪᱮᱫ ᱞᱮᱠᱟᱱᱟᱜ ᱫᱟᱹᱭᱵᱷᱟᱨ ᱱᱤᱛᱚᱜ ᱧᱮᱞᱚᱜ ᱠᱟᱱᱟ ᱥᱮ? ᱪᱮᱫᱟᱜ ᱥᱮ ᱢᱤᱫ ᱫᱷᱟᱣ ᱵᱤᱡᱮᱯᱤ ᱞᱟᱹᱜᱤᱫ ᱡᱟᱦᱟᱸ ᱞᱮᱠᱟ ᱫᱤᱥᱚᱢ ᱨᱤᱱᱤᱡ ᱡᱚᱜᱚ ᱯᱟᱨᱥᱮᱫ ᱮ ᱛᱟᱦᱮᱸ ᱠᱟᱱ ᱛᱟᱦᱮᱸᱫ, ᱱᱤᱛᱚᱜ ᱛᱤᱱ ᱡᱚᱠᱷᱚᱱ ᱛᱨᱤᱱᱢᱩᱞ ᱢᱮᱱᱮᱫᱼᱟᱭ ᱫᱚ ᱵᱟᱝᱟ, ᱱᱚᱣᱟ ᱢᱤᱫᱴᱟᱝ ᱱᱮᱥᱱᱟᱞᱟᱭᱤᱡᱽ ᱯᱟᱨᱴᱤ ᱵᱮᱱᱟᱣᱟᱭ, ᱚᱱᱟ ᱚᱠᱛᱚ ᱨᱮ ᱪᱮᱫ ᱚᱱᱠᱟᱱᱟᱜ ᱜᱮ ᱡᱟᱦᱟᱸ ᱪᱮᱫ ᱫᱟᱹᱭᱵᱷᱟᱨ ᱮ ᱧᱟᱢ ᱫᱟᱲᱮᱭᱟᱜᱼᱟ ᱢᱩᱠᱩᱞ ᱨᱚᱭ? ᱪᱮᱫᱟᱜ ᱥᱮ ᱩᱱ ᱢᱟᱨᱟᱝ ᱪᱮᱦᱨᱟ ᱠᱟᱹᱡ ᱛᱟᱞᱟᱝ ᱠᱚᱢ ᱛᱟᱦᱮᱸ ᱠᱟᱱᱟ ᱠᱚ, ᱟᱨ ᱪᱮᱫᱟᱜ ᱥᱮ ᱡᱟᱦᱟᱸ ᱛᱤᱱᱟᱹᱜ ᱜᱮ ᱢᱟᱨᱟᱝ ᱪᱮᱦᱨᱟ ᱠᱚ ᱛᱟᱦᱮᱸ ᱠᱟᱱᱟ, ᱩᱱᱠᱩ ᱫᱚ ᱵᱟᱪᱷᱱᱟᱣ ᱢᱟᱲᱟᱝ ᱨᱮ ᱡᱷᱚᱛᱚ ᱠᱚ ᱫᱚᱱ ᱞᱮᱫ ᱛᱟᱦᱮᱸᱱ ᱵᱤᱡᱮᱯᱤ ᱥᱮᱱ᱾ ᱟᱨ ᱱᱩᱭ ᱨᱩᱣᱟᱹᱲ ᱦᱮᱡ ᱞᱮᱱᱠᱷᱟᱱ ᱫᱚ ᱪᱮᱫ ᱢᱤᱫᱴᱟᱝ ᱡᱟᱦᱟᱸ ᱢᱟᱨᱟᱝ ᱪᱮᱦᱨᱟ ᱨᱮᱱᱟᱜ ᱚᱵᱷᱟᱵᱽ ᱛᱟᱦᱮᱸ ᱠᱟᱱᱟ ᱢᱤᱫ ᱵᱟᱨ, ᱚᱱᱟ ᱢᱤᱫᱴᱟᱝ ᱜᱟᱱ ᱯᱩᱨᱚᱱᱚᱜᱼᱟ? ᱵᱟᱝ, ᱠᱟᱛᱷᱟ ᱫᱚ ᱦᱩᱭᱩᱜ ᱠᱟᱱᱟ ᱡᱮ ᱠᱟᱹᱴᱤᱡ ᱠᱷᱚᱱᱟᱜ ᱜᱮᱠᱚ ᱞᱟᱹᱴᱩᱜᱼᱟ᱾ ᱱᱩᱠᱩ ᱫᱚ ᱮᱱᱛᱮ ᱪᱷᱮᱛᱨᱤᱭᱚ ᱯᱟᱨᱴᱤ ᱠᱟᱱᱟ ᱠᱚ, ᱱᱮᱥᱱᱟᱞ ᱯᱟᱨᱴᱤ ᱫᱚ ᱟᱹᱣᱨᱤ ᱠᱚ ᱵᱮᱱᱟᱜᱼᱟ᱾ ᱟᱫᱚ ᱱᱩᱭᱮ ᱦᱮᱡ ᱮᱱ ᱛᱮᱜᱮ ᱡᱮ ᱱᱮᱥᱱᱟᱞ ᱯᱟᱨᱴᱤ ᱵᱮᱱᱟᱜᱼᱟ, ᱚᱱᱠᱟ ᱠᱟᱛᱷᱟ ᱫᱚ ᱵᱟᱝ ᱠᱟᱱᱟ᱾ ᱵᱟᱝᱟ, ᱟᱨ ᱩᱱᱠᱩ ᱤᱧᱤᱧ ᱢᱮᱱᱮᱫᱼᱟ ᱫᱚ ᱵᱟᱝᱟ, ᱢᱟᱱᱮ ᱱᱤᱛᱚᱜ ᱡᱟᱦᱟᱸ ᱱᱮᱥᱱᱟᱞ ᱯᱟᱨᱴᱤ ᱵᱮᱱᱟᱣ ᱨᱮᱱᱟᱜ ᱠᱩᱠᱢᱩᱭᱮᱫᱼᱟ ᱠᱚ, ᱚᱱᱟ ᱠᱩᱠᱢᱩ ᱜᱮᱞᱮ ᱵᱤᱞᱤ ᱦᱚᱪᱚ ᱨᱮ ᱱᱩᱭᱟᱜ ᱚᱠᱟ ᱨᱳᱞ ᱛᱟᱦᱮᱱᱟ? ᱚᱠᱟ ᱞᱮᱠᱟᱱᱟᱜ ᱫᱟᱭᱵᱷᱟᱨ ᱛᱟᱦᱮᱱ ᱞᱮᱠᱟ ᱚᱱᱮ ᱚᱱᱟ ᱢᱟᱱᱮ ᱩᱭᱦᱟᱹᱨᱮᱜᱼᱟᱭ ᱴᱤᱮᱢᱥᱤ ᱠᱤ ᱚᱠᱟ ᱞᱮᱠᱟᱱᱟᱜ ᱫᱟᱭᱵᱷᱟᱨ ᱮᱢ ᱫᱟᱲᱮᱭᱟᱜᱼᱟ, ᱚᱱᱟ ᱤᱧᱟᱹᱜ ᱠᱩᱠᱞᱤ ᱫᱚ᱾ ᱫᱟᱭᱵᱷᱟᱨ ᱫᱚ ᱪᱮᱫ ᱮ ᱮᱢᱟᱣᱟᱭᱟ? ᱫᱟᱭᱵᱷᱟᱨ ᱢᱟ ᱚᱞᱨᱮᱰᱤ ᱧᱟᱢ ᱞᱮ ᱵᱤᱡᱮᱯᱤ ᱛᱚᱨᱚᱯ ᱠᱷᱚᱱᱟᱜ ᱱᱮᱥᱱᱟᱞ ᱫᱟᱭᱤᱛᱛᱚ᱾ ᱥᱮ ᱡᱟᱭᱜᱟ ᱨᱮ ᱵᱟᱭ ᱫᱟᱲᱮᱭᱟᱫᱟ, ᱚᱸᱰᱮ ᱪᱟᱞᱟᱣ ᱠᱟᱛᱮ ᱚᱱᱮ ᱠᱚ ᱢᱮᱱ ᱞᱮᱠᱟ, ᱢᱟᱱᱮ 10ᱴᱤ ᱞᱮᱝᱲᱟ ᱢᱤᱞᱟᱹᱣ ᱠᱟᱛᱮ ᱢᱤᱫᱴᱮᱡ ᱯᱟᱦᱞᱣᱟᱱ ᱥᱚᱸᱜᱮ ᱞᱟᱹᱲᱦᱟᱹᱭ ᱠᱷᱟᱡ ᱫᱚ ᱩᱱᱠᱩ ᱫᱚ ᱵᱟᱠᱚ ᱫᱟᱲᱮᱭᱟᱜᱼᱟ᱾ ᱮᱠᱟᱞ᱾ ᱮᱱᱛᱮ ᱱᱤᱛ ᱦᱚᱸ ᱩᱱᱠᱩ ᱫᱚ ᱱᱤᱛ ᱦᱟᱹᱵᱤᱡ ᱛᱮ ᱱᱮᱥᱱᱟᱞᱟᱭᱤᱡᱽ ᱜᱮ ᱵᱟᱠᱚ ᱦᱩᱭ ᱟᱠᱟᱱᱟ᱾ ᱱᱤᱛ ᱦᱚᱸ ᱪᱷᱮᱛᱨᱤᱭᱚ ᱨᱮᱜᱮ ᱢᱮᱱᱟᱜ ᱠᱚᱣᱟ᱾ ᱟᱨ ᱱᱩᱭ ᱫᱟᱭᱤᱛᱛᱚ ᱠᱚ ᱮᱢᱟᱭ ᱠᱷᱟᱱ ᱱᱮᱥᱱᱟᱞ ᱨᱮᱱᱟᱜ ᱟᱨ ᱪᱮᱫ ᱫᱟᱭᱤᱛᱛᱚᱭ ᱯᱟᱞᱚᱱᱟ ᱱᱚᱣᱟ ᱞᱟᱥᱴ ᱡᱤᱵᱚᱱ ᱨᱮ? ᱪᱮᱫ ᱫᱟᱭᱤᱛᱛᱚᱭ ᱯᱟᱞᱚᱱ ᱫᱟᱲᱮᱭᱟᱜᱼᱟ? ᱯᱟᱞᱚᱱ ᱫᱟᱲᱮᱭᱟᱜ ᱞᱮᱠᱟ ᱫᱚ ᱤᱧ ᱫᱚ ᱵᱟᱹᱧ ᱟᱹᱭᱠᱟᱹᱣ ᱮᱫᱟ᱾ ᱟᱨ ᱦᱩᱭᱩᱜ ᱠᱟᱱᱟ ᱫᱚ ᱟᱫᱷᱟᱱ ᱦᱚᱲᱟᱜ ᱩᱭᱦᱟᱹᱨ, ᱟᱨ ᱱᱚᱣᱟ ᱯᱟᱞᱮᱱ ᱥᱟᱹᱨᱤ ᱜᱮᱭᱟ᱾ ᱟᱫᱚ ᱟᱡᱤᱡ ᱦᱚᱯᱚᱱᱟᱜ, ᱟᱡᱤᱡ ᱦᱚᱯᱚᱱ ᱛᱮᱫᱟᱜ ᱠᱟᱹᱡ ᱛᱟᱞᱟᱝ ᱟᱜᱟᱢ ᱩᱭᱦᱟᱹᱨ ᱠᱟᱛᱮᱱ, ᱳᱭᱮᱥᱴ ᱵᱮᱝᱜᱚᱞ ᱨᱮ ᱨᱟᱡᱽᱟᱹᱨᱤ ᱟᱜᱟᱢ ᱩᱭᱦᱟᱹᱨ ᱠᱟᱛᱮᱱ, ᱪᱮᱫ ᱱᱚᱝᱠᱟᱱᱟᱜ ᱟᱨ ᱢᱤᱫ ᱫᱷᱟᱣ ᱛᱮ ᱟᱡ ᱮ ᱞᱟᱹᱭ ᱥᱚᱫᱚᱨ ᱠᱮᱜᱼᱟ ᱠᱤ ᱟᱨ ᱢᱤᱫ ᱫᱷᱟᱣ ᱛᱮ ᱟᱡ ᱴᱤᱮᱢᱥᱤ ᱨᱮ ᱥᱮᱞᱮᱫ ᱞᱮᱱᱟᱭ, ᱱᱚᱣᱟ ᱟᱨ ᱢᱤᱫᱴᱟᱝ ᱚᱡᱮ ᱞᱮᱠᱟ ᱧᱮᱞᱚᱜ ᱠᱟᱱᱟ ᱟᱹᱵᱤᱱ ᱯᱟᱥᱴᱟ ᱥᱮᱱ ᱠᱷᱚᱱ? ᱦᱮᱸ, ᱵᱟᱝ ᱠᱞᱤᱭᱟᱨ ᱞᱮᱱᱟ ᱛᱷᱚᱲᱟ, ᱵᱟᱹᱧ ᱵᱩᱡᱷᱟᱹᱣ ᱞᱮᱫᱟ᱾ ᱢᱮᱱᱮᱫᱼᱟ ᱞᱤᱧ, ᱨᱟᱡᱽᱟᱹᱨᱤ ᱟᱜᱟᱢ ᱡᱟᱦᱟᱸ ᱢᱮᱱᱟᱜᱼᱟ, ᱟᱡᱤᱡ ᱦᱚᱯᱚᱱ ᱛᱮᱫ ᱡᱟᱦᱟᱸᱭ ᱢᱮᱱᱟᱭᱟ, ᱩᱱᱤ ᱦᱚᱸ ᱱᱚᱰᱮ ᱨᱟᱡᱽᱟᱹᱨᱤ ᱚᱠᱟ ᱥᱮᱫ ᱛᱮ ᱪᱟᱞᱟᱜᱼᱟ, ᱚᱠᱟ ᱰᱟᱦᱟᱨ ᱛᱮ, ᱵᱤᱡᱮᱯᱤ ᱥᱮ ᱴᱤᱮᱢᱥᱤ, ᱚᱱᱟ ᱩᱭᱦᱟᱹᱨ ᱠᱟᱛᱮᱱ ᱜᱮ ᱪᱮᱫ ᱟᱨ ᱢᱤᱫ ᱫᱷᱟᱣ ᱨᱩᱣᱟᱹᱲ ᱦᱮᱡ ᱮᱱᱟ ᱴᱤᱮᱢᱥᱤ ᱛᱮ? ᱢᱮᱱᱮᱫᱼᱟ ᱵᱤᱡᱮᱯᱤ ᱨᱮᱱᱟᱜ ᱯᱟᱞᱮᱱ ᱵᱷᱚᱵᱤᱥᱥᱚᱛ ᱵᱟᱭ ᱧᱮᱞ ᱧᱟᱢ ᱞᱮᱜᱼᱟ, ᱟᱜᱟᱢ ᱵᱟᱭ ᱧᱮᱞ ᱧᱟᱢ ᱞᱮᱜᱼᱟ, ᱚᱱᱟᱛᱮ ᱪᱮᱫ ᱟᱨ ᱢᱤᱫ ᱫᱷᱟᱣ ᱴᱤᱮᱢᱥᱤ ᱛᱮ ᱦᱮᱡ ᱟᱠᱟᱱᱟ, ᱱᱚᱣᱟ ᱢᱤᱫ ᱚᱡᱮ ᱞᱮᱠᱟ ᱧᱮᱞᱚᱜ ᱠᱟᱱᱟ ᱠᱤ? ᱦᱮᱸ, ᱯᱟᱥᱮᱡ ᱵᱷᱚᱵᱤᱥᱥᱚᱛ ᱢᱮᱱᱟᱜᱼᱟ, ᱠᱚᱢ ᱵᱚᱭᱮᱥ ᱨᱮᱱ ᱠᱚᱲᱟ ᱠᱟᱱᱟᱭ, ᱱᱤᱛᱚᱜ ᱦᱟᱨᱟᱣ ᱢᱮᱱᱟᱭᱟ, ᱦᱳᱭᱛᱳ ᱡᱟᱦᱟᱱ ᱪᱮᱭᱟᱨᱢᱮᱱ ᱨᱮ ᱪᱟᱞᱟᱜᱼᱟ, ᱱᱩᱭ ᱫᱚ ᱚᱱᱟ ᱢᱤᱫᱴᱮᱱ ᱞᱳᱵᱷ ᱢᱮᱱᱟᱜ ᱛᱟᱭᱟ, ᱚᱱᱟ ᱞᱳᱵᱷ ᱤᱭᱟᱹᱛᱮ ᱱᱩᱭ ᱫᱚᱭ ᱪᱟᱞᱟᱣ ᱠᱟᱱᱟ᱾ ᱟᱨ ᱵᱷᱚᱵᱤᱥᱥᱚᱛ ᱫᱚ ᱱᱩᱠᱩᱣᱟᱜ ᱫᱚ ᱚᱱᱠᱟᱱ ᱜᱮᱭᱟ, ᱦᱮᱸ, ᱱᱚᱸᱰᱮ ᱠᱷᱚᱱᱟᱜ ᱦᱟᱸᱰᱮ, ᱦᱟᱸᱰᱮ ᱠᱷᱚᱱᱟᱜ ᱦᱟᱸᱰᱮ ᱠᱚ ᱪᱟᱞᱟᱜᱼᱟ᱾ ᱟᱫᱚ ᱧᱮᱞ ᱜᱮᱭᱟ ᱵᱚᱱ ᱟᱨᱦᱚᱸ ᱥᱟᱢᱱᱮ ᱪᱮᱫ ᱮ ᱪᱤᱠᱟᱹᱭᱮᱫᱟ᱾ ᱟᱨ ᱚᱱᱟ ᱥᱟᱶᱛᱮ ᱢᱤᱫᱴᱟᱝ ᱢᱩᱪᱟᱹᱫ ᱠᱩᱠᱞᱤ ᱞᱤᱧ ᱫᱚᱦᱚᱭᱟ᱾ ᱢᱟ᱾ ᱡᱟᱦᱟᱸ ᱠᱟᱛᱷᱟ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱞᱟᱹᱭ ᱞᱮᱫ ᱛᱟᱦᱮᱱᱮ, ᱢᱮᱱ ᱠᱮᱜᱼᱟᱭ ᱫᱚ ᱡᱟᱦᱟᱸᱭ ᱫᱟᱜᱟᱵᱟᱡᱽ ᱠᱟᱱᱟ ᱠᱚ, ᱩᱱᱠᱩ ᱠᱚᱫᱚ ᱡᱟᱦᱟᱸᱭ ᱵᱟᱪᱷᱱᱟᱣ ᱡᱚᱠᱷᱚᱱ ᱫᱟᱜᱟᱵᱟᱡᱤ ᱠᱮᱜᱼᱟ ᱠᱚ, ᱩᱱᱠᱩ ᱠᱚ ᱪᱟᱞᱟᱣ ᱮᱱᱟ ᱵᱤᱡᱮᱯᱤ ᱛᱮ, ᱩᱱᱠᱩ ᱠᱚᱫᱚ ᱫᱚᱥᱨᱟ ᱛᱮ ᱫᱟᱣ ᱵᱟᱭ ᱮᱢᱟ ᱟᱠᱚᱣᱟ᱾ ᱢᱮᱱᱠᱷᱟᱱ 2017 ᱥᱟᱹᱦᱤᱛ ᱨᱮ ᱪᱟᱞᱟᱣ ᱞᱮᱱ ᱛᱟᱦᱮᱱᱮ, ᱚᱱᱟ ᱛᱟᱭᱚᱢ ᱛᱮ ᱞᱳᱠᱥᱚᱵᱷᱟ ᱵᱟᱪᱷᱱᱟᱣ ᱛᱟᱦᱮᱸ ᱠᱟᱱᱟ ᱢᱩᱠᱩᱞ ᱨᱚᱭ, ᱩᱱᱤ ᱫᱚᱭ ᱥᱮᱞᱮᱫ ᱟᱠᱟᱱᱟ᱾ ᱢᱮᱱᱠᱷᱟᱱ ᱱᱤᱛᱚᱜ ᱫᱚ ᱚᱠᱚᱭ ᱚᱠᱚᱭ ᱥᱮᱱ ᱱᱚᱣᱟ ᱤᱥᱟᱨᱟ ᱧᱮᱞᱚᱜ ᱠᱟᱱᱟ? ᱪᱮᱫ ᱥᱩᱵᱷᱮᱱᱫᱩ ᱚᱫᱷᱤᱠᱟᱨᱤ ᱥᱮᱱ ᱱᱚᱣᱟ ᱤᱥᱟᱨᱟ ᱧᱮᱞ ᱧᱚᱜᱚᱜ ᱠᱟᱱᱟ? ᱠᱟᱹᱡ ᱛᱟᱞᱟᱝ ᱚᱱᱛᱮ ᱩᱫᱩᱜ ᱧᱚᱜᱮᱜᱼᱟ ᱠᱟᱹᱴᱩᱵ ᱫᱚ ᱵᱟᱝᱟ, ᱩᱱᱠᱩ ᱡᱟᱦᱟᱸᱭ ᱵᱟᱪᱷᱱᱟᱣ ᱡᱚᱠᱷᱚᱱ ᱠᱚ ᱪᱟᱞᱟᱣ ᱠᱟᱱᱟ, ᱩᱱᱠᱩ ᱟᱨ ᱢᱤᱫ ᱫᱷᱟᱣ ᱛᱮ ᱴᱤᱮᱢᱥᱤ ᱨᱮ ᱵᱟᱭ ᱨᱩᱣᱟᱹᱲ ᱠᱚᱣᱟ ᱢᱮᱱᱛᱮ? ᱧᱮᱞ, ᱱᱚᱣᱟ ᱫᱚ ᱠᱟᱛᱷᱟ ᱨᱮᱱᱟᱜ ᱠᱟᱛᱷᱟ ᱠᱟᱱ ᱜᱮᱭᱟ ᱡᱮ ᱨᱩᱣᱟᱹᱲ ᱨᱮ ᱨᱩᱣᱟᱹᱲᱚᱜᱼᱟ ᱴᱷᱤᱠ ᱫᱚ ᱵᱟᱹᱱᱩᱜᱼᱟ, ᱢᱮᱱᱠᱷᱟᱱ ᱩᱱᱟᱹᱜ ᱴᱩ ᱫᱟᱭᱤᱛᱛᱚ ᱵᱟᱹᱜᱤ ᱠᱟᱛᱮ ᱨᱩᱣᱟᱹᱲ ᱞᱮᱱᱠᱷᱟᱱ ᱛᱟᱦᱚᱞᱮ ᱨᱟᱡᱽᱱᱤᱛᱤ ᱨᱮᱱᱟᱜ ᱫᱚ ᱢᱤᱫᱴᱮᱱ ᱥᱤᱢᱟᱵᱚᱫᱽᱫᱷᱚ ᱜᱮ ᱵᱟᱝ ᱛᱟᱦᱮᱸ ᱞᱮᱱᱟ ᱛᱚᱵᱮ ᱫᱚ᱾ ᱱᱚᱣᱟ ᱨᱮᱱᱟᱜ ᱦᱚᱸ ᱢᱤᱫᱴᱮᱡ ᱟᱭᱤᱱ ᱛᱮ ᱛᱟᱦᱮᱱ ᱡᱟᱹᱨᱩᱲᱟ, ᱠᱟᱹᱱᱩᱱ ᱞᱮᱠᱟᱛᱮ ᱪᱟᱞᱟᱜᱼᱟ, ᱠᱟᱹᱱᱩᱱ ᱞᱮᱠᱟᱛᱮ ᱨᱩᱣᱟᱹᱲᱟ᱾ ᱟᱫᱚ ᱚᱱᱟ ᱠᱚ ᱵᱟᱹᱱᱩᱜ, ᱵᱟᱫᱷᱟ ᱵᱟᱫᱷᱚᱠᱚᱛᱟ ᱵᱟᱹᱱᱩᱜ ᱤᱭᱟᱹᱛᱮ ᱛᱮᱦᱮᱧ ᱱᱩᱠᱩ ᱠᱚ ᱱᱚᱝᱠᱟ ᱵᱟᱲᱟᱭ ᱠᱟᱱᱟ᱾ ᱟᱫᱚ ᱢᱟᱱᱮ ᱱᱚᱰᱮ ᱠᱷᱚᱱᱟᱜ ᱦᱟᱸᱰᱮ ᱪᱟᱞᱟᱜ ᱠᱟᱱᱟ, ᱦᱟᱱᱟ ᱯᱟᱨᱴᱤ ᱠᱷᱚᱱᱟᱜ ᱱᱚᱣᱟ ᱯᱟᱨᱴᱤ ᱦᱤᱡᱩᱜ ᱠᱟᱱᱟ᱾ ᱚᱱᱟ ᱵᱟᱫᱷᱚ ᱵᱟᱫᱷᱚᱠᱚᱛᱟ ᱛᱟᱦᱮᱱ ᱠᱷᱟᱱ, ᱢᱤᱫᱴᱮᱡ ᱠᱟᱹᱱᱩᱱ ᱞᱮᱠᱟᱱᱟᱜ ᱛᱟᱦᱮᱱ ᱠᱷᱟᱱ, ᱛᱟᱦᱚᱞᱮ ᱱᱚᱣᱟ ᱵᱟᱝ ᱦᱩᱭ ᱠᱚᱜᱼᱟ᱾ ᱟᱨ ᱢᱚᱢᱚᱛᱟ ᱵᱮᱱᱟᱨᱡᱤ ᱚᱠᱟᱭ ᱢᱮᱱ ᱦᱚᱪᱚᱭᱮᱫᱟ ᱡᱮ ᱚᱠᱚᱭ ᱠᱚ ᱪᱟᱞᱟᱣᱱᱟ, ᱱᱩᱠᱩ ᱫᱚ ᱦᱟᱨᱟᱢᱤ ᱠᱚ ᱛᱟᱦᱮᱸ ᱠᱟᱱᱟ, ᱱᱩᱠᱩ ᱫᱚ ᱵᱮᱭᱢᱟᱱ ᱠᱚ ᱛᱟᱦᱮᱸ ᱠᱟᱱᱟ, ᱱᱩᱠᱩ ᱫᱚ ᱫᱚᱞ ᱨᱮ ᱛᱤᱥ ᱦᱚᱸ ᱵᱟᱹᱧ ᱨᱩᱣᱟᱹᱲ ᱠᱚᱣᱟ, ᱱᱚᱣᱟ ᱫᱚ ᱪᱮᱫ ᱞᱮᱠᱟᱱᱟᱜ ᱪᱚᱴ ᱛᱮᱭ ᱛᱷᱩ ᱠᱮᱫᱟ, ᱚᱱᱟ ᱛᱷᱩ ᱫᱚ ᱟᱭᱟᱜ ᱢᱮᱫᱦᱟ ᱨᱮᱜᱮ ᱩᱪᱟᱹᱲ ᱮᱱᱟ᱾ ᱦᱮᱸ, ᱮᱠᱟᱞ, ᱮᱠᱟᱞ᱾ ᱱᱚᱝᱠᱟᱱ ᱜᱷᱚᱴᱚᱱᱟ ᱠᱟᱱᱟ ᱱᱚᱣᱟ ᱫᱚ᱾ ᱵᱤᱞᱠᱩᱞ, ᱟᱨ ᱱᱚᱣᱟ ᱱᱤᱛᱚᱜ ᱟᱹᱰᱤ ᱢᱟᱨᱟᱝ ᱨᱟᱡᱽᱟᱹᱨᱤ ᱜᱷᱟᱢᱟᱥᱟᱱ ᱦᱩᱭ ᱠᱟᱱᱟ, ᱢᱮᱱ ᱞᱮᱠᱟ, ᱱᱚᱣᱟ ᱠᱟᱛᱷᱟ ᱠᱚᱜᱮ ᱟᱹᱪᱩᱨ ᱵᱟᱲᱟᱭᱮᱱᱟ ᱛᱮᱦᱮᱧ ᱜᱚᱴᱟ ᱜᱮ, ᱟᱨ ᱱᱚᱣᱟ ᱠᱟᱛᱷᱟ ᱠᱚᱜᱮ ᱧᱮᱞ ᱮᱱᱟ᱾ ᱢᱮᱱᱠᱷᱟᱱ ᱟᱹᱵᱤᱱᱟᱜ ᱚᱠᱛᱚ ᱞᱟᱹᱜᱤᱫ ᱟᱨ ᱤᱧ ᱥᱟᱞᱟᱜ ᱜᱟᱞᱢᱟᱨᱟᱣ ᱞᱟᱹᱜᱤᱫ ᱟᱭᱢᱟ ᱥᱟᱨᱦᱟᱣ, ᱜᱮᱵᱨᱤᱭᱮᱞ ᱦᱮᱢᱵᱨᱚᱢ ᱜᱚᱢᱠᱮ᱾ ᱡᱚᱦᱟᱨ᱾ ᱡᱚᱦᱟᱨ, ᱡᱚᱦᱟᱨ, ᱡᱚᱦᱟᱨ᱾ ᱱᱚᱰᱮ ᱢᱤᱫᱴᱟᱝ ᱠᱟᱛᱷᱟ ᱫᱚ ᱴᱷᱟᱹᱣᱠᱟᱹ ᱟᱠᱟᱱᱟ, ᱱᱤᱛᱚᱜ ᱡᱟᱦᱟᱸ ᱫᱚᱞ ᱵᱚᱫᱚᱞ ᱦᱩᱭᱩᱜ ᱠᱟᱱᱟ, ᱠᱤ ᱩᱱ ᱡᱚᱠᱷᱚᱱ ᱡᱟᱦᱟᱸ ᱫᱚᱞ ᱵᱚᱫᱚᱞ ᱦᱩᱭ ᱞᱮᱱᱟ, ᱚᱱᱟ ᱨᱮᱱᱟᱜ ᱫᱚ ᱚᱠᱟ ᱢᱚᱦᱚᱛ ᱩᱭᱦᱟᱹᱨ ᱛᱤᱱᱟᱹᱜ ᱢᱮᱱᱟᱜᱼᱟ, ᱚᱱᱟ ᱛᱟᱭᱚᱢ ᱠᱷᱚᱱ ᱩᱭᱦᱟᱹᱨ ᱦᱩᱭᱩᱜ ᱠᱟᱱᱟ ᱨᱟᱡᱽᱟᱹᱨᱤ ᱨᱮᱱᱟᱜ ᱞᱟᱹᱠᱛᱤ ᱛᱤᱱᱟᱹᱜ ᱢᱮᱱᱟᱜᱼᱟ᱾ ᱜᱮᱵᱨᱤᱭᱮᱞ ᱜᱚᱢᱠᱮ ᱞᱟᱹᱭ ᱠᱮᱫ ᱞᱮᱠᱟ ᱫᱚ ᱵᱟᱝᱟ, ᱱᱚᱣᱟ ᱫᱚ ᱱᱚᱝᱠᱟ ᱨᱟᱡᱽᱟᱹᱨᱤ ᱞᱟᱹᱠᱛᱤ ᱵᱟᱝ ᱠᱟᱱᱟ, ᱱᱤᱭᱚᱢ ᱵᱮᱱᱟᱣ ᱞᱟᱹᱠᱛᱤᱜ ᱠᱟᱱᱟ᱾ ᱢᱤᱢᱤᱫ ᱫᱷᱟᱣ ᱚᱱᱠᱟ ᱩᱭᱦᱟᱹᱨᱚᱜᱼᱟ, ᱢᱮᱱᱠᱷᱟᱱ ᱵᱮᱱᱟᱣᱟ ᱚᱠᱚᱭ? ᱡᱟᱦᱟᱸ ᱞᱮᱠᱟ ᱠᱤ ᱢᱤᱫᱴᱟᱝ ᱫᱚᱞ ᱠᱷᱚᱱ ᱟᱨ ᱢᱤᱫ ᱫᱷᱟᱣ ᱢᱤᱫᱴᱟᱝ ᱫᱚᱞᱮ ᱥᱮᱱᱚᱜᱼᱟ, ᱚᱱᱟ ᱠᱷᱚᱱ ᱟᱨᱦᱚᱸ ᱨᱩᱣᱟᱹᱲ ᱦᱤᱡᱩᱜᱼᱟ, ᱱᱚᱣᱟ ᱠᱚ ᱛᱟᱭᱚᱢ ᱠᱟᱛᱷᱟ ᱠᱟᱱᱟ᱾ ᱢᱮᱱᱠᱷᱟᱱ ᱱᱤᱛᱚᱜᱟᱜ ᱢᱟᱨᱟᱝ ᱠᱟᱛᱷᱟ ᱠᱟᱱᱟ, ᱢᱩᱠᱩᱞ ᱨᱚᱭ ᱟᱨ ᱢᱤᱫ ᱫᱷᱟᱣ ᱛᱮ ᱴᱤᱮᱢᱥᱤ ᱨᱮ ᱨᱩᱣᱟᱹᱲ ᱟᱠᱟᱱᱟᱭ, ᱟᱨ ᱡᱟᱦᱟᱸ ᱠᱩᱠᱢᱩᱭᱮᱫᱼᱟ ᱠᱚ ᱫᱤᱞᱞᱤ ᱥᱮᱱᱚᱜ ᱨᱮᱱᱟᱜ, ᱚᱱᱟ ᱜᱮᱞᱮ ᱵᱤᱞᱤᱜᱼᱟ ᱥᱮ ᱵᱟᱝᱟ, ᱚᱱᱟ ᱢᱟ ᱚᱠᱛᱚ ᱜᱮ ᱞᱟᱹᱭᱟᱭ᱾ ᱢᱮᱱᱠᱷᱟᱱ ᱚᱠᱛᱚ ᱱᱤᱛᱚᱜ ᱦᱩᱭ ᱠᱟᱱᱟ ᱡᱤᱨᱟᱹᱣ ᱨᱮᱱᱟᱜ, ᱡᱤᱨᱟᱹᱣ ᱛᱟᱭᱚᱢ ᱞᱟᱦᱟ ᱥᱮᱱ ᱵᱚᱱ ᱧᱮᱞᱟ ᱫᱤᱱ ᱵᱷᱳᱨ ᱨᱮᱱᱟᱜ ᱟᱨ ᱢᱟᱨᱟᱝ ᱠᱷᱚᱵᱚᱨ ᱠᱚ᱾